ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱤᱱ ᱨᱮᱱ ᱮᱸᱜᱟᱛ ᱟᱯᱟᱛ ᱜᱮ ᱠᱟᱱᱟ ᱠᱤᱱ ᱵᱤᱫᱩ ᱵᱟᱵᱟ ᱪᱟᱸᱫᱟᱱ ᱟᱭᱳ᱾ ᱛᱚ ᱛᱮᱦᱮᱧ ᱱᱩᱭ ᱥᱟᱶᱛᱟ ᱮᱵᱷᱮᱱ ᱤᱭᱩᱴᱩᱵᱽ ᱪᱮᱱᱮᱞ ᱥᱚᱦᱚᱨ ᱥᱮᱴᱮᱨ ᱟᱠᱟᱱᱟ, ᱡᱟᱦᱟᱸ ᱫᱚ ᱱᱚᱣᱟ ᱵᱮᱝᱜᱚᱞ ᱯᱚᱱᱚᱛ ᱯᱚᱥᱪᱤᱢ ᱢᱮᱫᱽᱱᱟᱯᱩᱨ ᱨᱮᱱᱟᱜ ᱠᱟᱹᱥᱤᱭᱟᱹᱲᱤ ᱛᱷᱟᱱᱟ, ᱡᱟᱦᱟᱸ ᱫᱚ ᱱᱚᱣᱟ ᱵᱟᱦᱟᱜᱟᱲ ᱥᱮ ᱪᱮᱛᱚᱱᱯᱩᱨ ᱢᱮᱱᱛᱮ ᱦᱚᱸ ᱠᱚ ᱩᱯᱨᱩᱢᱮᱜᱼᱟ᱾ ᱛᱚ ᱱᱚᱰᱮ ᱟᱵᱚ ᱵᱚᱱ ᱧᱟᱢ ᱟᱠᱟᱫᱮᱭᱟ ᱢᱤᱫ ᱱᱚᱝᱠᱟᱱᱤᱡ ᱱᱟᱭᱠᱮ ᱵᱟᱵᱟ, ᱡᱟᱦᱟᱸᱭᱟᱜ ᱩᱯᱨᱩᱢ ᱵᱚᱱ ᱟᱸᱡᱚᱢ ᱛᱟᱭᱟ᱾ ᱟᱪᱪᱷᱟ ᱜᱚᱢᱠᱮ, ᱟᱵᱮᱱᱟᱜ ᱩᱯᱨᱩᱢ ᱠᱟᱹᱴᱤᱡ ᱞᱤᱧ ᱠᱷᱚᱡᱚᱜ ᱠᱟᱱᱟ᱾ ᱡᱚᱦᱟᱨ ᱜᱮ, ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱞᱟᱥᱟᱲᱦᱮᱫ ᱜᱮ ᱜᱚᱰ ᱡᱚᱦᱟᱨ᱾ ᱟᱹᱞᱤᱧ ᱜᱮ ᱱᱚᱣᱟ ᱵᱤᱫᱩ ᱪᱟᱸᱫᱟᱱ ᱡᱟᱦᱮᱨ ᱜᱟᱲ ᱨᱤᱱᱤᱡ ᱢᱟᱨᱟᱝ ᱱᱟᱭᱠᱮ ᱠᱟᱱᱟᱞᱤᱧ, ᱢᱟᱨᱟᱝ ᱫᱤᱥᱚᱢ ᱱᱟᱭᱠᱮ ᱠᱟᱱᱟᱞᱤᱧ᱾ ᱦᱮᱸ ᱥᱮ, ᱟᱹᱞᱤᱧ ᱢᱤᱫ ᱢᱟᱹᱡᱷᱤ ᱦᱚᱯᱚᱱ ᱠᱟᱱ ᱜᱮᱭᱟᱞᱤᱧ᱾ ᱟᱹᱞᱤᱧᱟᱜ ᱧᱩᱛᱩᱢ ᱫᱚ ᱠᱟᱹᱱᱟᱹᱭ ᱠᱤᱥᱠᱩ᱾ ᱟᱪᱪᱷᱟ᱾ ᱛᱚ ᱟᱸᱡᱚᱢ ᱥᱟᱹᱛ ᱠᱮᱜᱼᱟ ᱵᱚᱱ, ᱛᱚ ᱜᱚᱢᱠᱮ ᱟᱭᱟᱜ ᱩᱯᱨᱩᱢ ᱞᱟᱹᱭ ᱞᱟᱹᱜᱤᱫ ᱱᱚᱣᱟ ᱪᱮᱱᱮᱞ ᱯᱟᱥᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱞᱤᱧ ᱪᱟᱞᱟᱭᱟ᱾ ᱛᱚ ᱛᱮᱦᱮᱧ ᱵᱚᱱ ᱟᱸᱡᱚᱢ ᱥᱟᱹᱛᱟ ᱱᱩᱭ ᱱᱟᱭᱠᱮ ᱵᱟᱵᱟᱣᱟᱜ ᱡᱟᱦᱟᱸ ᱟᱭᱟᱜ ᱨᱟᱦᱟ ᱟᱲᱟᱝ ᱛᱮ ᱚᱱᱛᱚᱨ ᱡᱟᱯᱟᱜ ᱠᱷᱚᱱ ᱡᱟᱦᱟᱸ ᱛᱟᱨᱥᱮᱜ ᱠᱟᱱ ᱫᱤᱥᱚᱢ ᱦᱚᱲ ᱟᱵᱚ ᱠᱚ ᱛᱟᱞᱟᱨᱮᱭ ᱥᱚᱫᱚᱨ ᱟᱵᱚᱱᱟ᱾ ᱛᱚ ᱟᱸᱡᱚᱢ ᱥᱟᱹᱛ ᱢᱟᱵᱚᱱ ᱵᱟᱲᱮ᱾ ᱮᱦᱳ ᱟᱹᱫᱤᱢ ᱠᱷᱮᱨᱣᱟᱞ, ᱫᱮᱵᱚᱱ ᱠᱚᱭᱚᱜ ᱢᱟᱨᱥᱟᱞ, ᱥᱚᱛ ᱢᱟᱹᱱᱢᱤ ᱥᱚᱛ ᱦᱚᱯᱚᱱ, ᱟᱵᱚ ᱜᱮ ᱠᱟᱱᱟ ᱵᱚᱱ ᱥᱚᱨᱮᱥ ᱡᱟᱹᱛᱤ ᱥᱟᱱᱛᱟᱲ ᱦᱚᱯᱚᱱ᱾ ᱪᱚᱨᱚᱠ ᱪᱮᱦᱨᱟ ᱛᱟᱵᱚᱱᱟ ᱞᱟᱭᱼᱞᱟᱠᱪᱟᱨ ᱮᱱᱮᱡ ᱥᱮᱨᱮᱧ, ᱨᱤᱞᱟᱹᱢᱟᱞᱟ ᱛᱟᱵᱚᱱ ᱡᱟᱹᱛᱤ ᱫᱷᱚᱨᱚᱢ ᱥᱟᱱᱛᱟᱲ ᱥᱚᱢᱟᱡᱽ᱾ ᱵᱚᱸᱜᱟ ᱵᱩᱨᱩ ᱠᱚᱦᱚᱸ ᱠᱚ ᱨᱤᱞᱟᱹᱢᱟᱞᱟ ᱛᱟᱵᱚᱱ᱾ ᱩᱭᱦᱟᱹᱨ ᱢᱟᱵᱚᱱ ᱥᱟᱱᱛᱟᱲ, ᱫᱤᱥᱟᱹᱭ ᱢᱟᱵᱚᱱ ᱥᱟᱱᱛᱟᱲ᱾ ᱟᱵᱚ ᱢᱟ ᱩᱱᱠᱩ ᱜᱮ ᱠᱟᱱᱟ ᱵᱚᱱ᱾ ᱫᱷᱟᱹᱨᱛᱤ ᱮᱛᱚᱦᱚᱵ ᱡᱟᱦᱟᱸ ᱯᱩᱭᱞᱩ ᱢᱟᱹᱱᱢᱤ, ᱡᱟᱦᱟᱸ ᱯᱤᱞᱪᱩ ᱵᱟᱵᱟ ᱯᱤᱞᱪᱩ ᱟᱭᱳ, ᱡᱟᱦᱟᱸ ᱮᱭᱟᱭ ᱠᱚᱲᱟ ᱮᱭᱟᱭ ᱠᱩᱲᱤ, ᱩᱱᱠᱩ ᱴᱷᱮᱱ ᱠᱷᱚᱱᱟᱜ ᱛᱮᱵᱚᱱ ᱦᱮᱡ ᱟᱠᱟᱱᱟ᱾ ᱢᱮᱱᱠᱷᱟᱱ ᱛᱮᱦᱮᱧ ᱪᱮᱫᱟᱜ ᱥᱟᱱᱛᱟᱲ ᱥᱟᱱᱛᱟᱲ ᱵᱚᱭᱦᱟ ᱵᱚᱭᱦᱟ ᱵᱚᱱ ᱛᱟᱯᱟᱢ ᱠᱟᱱᱟ? ᱪᱮᱫᱟᱜ ᱡᱩᱢᱤᱫ ᱵᱟᱝ ᱦᱤᱡᱩᱜ ᱠᱟᱱᱟ? ᱪᱮᱫᱟᱜ ᱛᱮᱦᱮᱧ ᱵᱚᱸᱜᱟ ᱵᱩᱨᱩ ᱠᱚ ᱵᱷᱮᱜᱟᱨᱚᱜ ᱠᱟᱱ ᱛᱟᱵᱚᱱᱟ? ᱫᱮᱞᱟ, ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱟᱹᱡ ᱪᱩᱞᱩᱝ ᱚᱱᱛᱚᱨ ᱡᱤᱣᱤ ᱠᱷᱚᱱᱟᱜ ᱵᱚᱱ ᱩᱭᱦᱟᱹᱨ ᱟᱹᱪᱩᱨ ᱢᱟ, ᱫᱤᱥᱟᱹ ᱟᱹᱪᱩᱨ ᱢᱟᱵᱚᱱ᱾ ᱛᱮᱦᱮᱧ ᱢᱤᱫ ᱚᱲᱟᱜ ᱦᱚᱲ ᱜᱮ ᱠᱟᱱᱟ ᱵᱚᱱ᱾ ᱛᱮᱦᱮᱧ ᱥᱮᱫᱟᱭ ᱚᱠᱟ ᱞᱮᱠᱟ ᱯᱤᱞᱪᱩ ᱦᱚᱱ ᱦᱚᱯᱚᱱ ᱠᱚ, ᱯᱤᱞᱪᱩ ᱵᱟᱵᱟ, ᱯᱤᱞᱪᱩ ᱟᱭᱳ ᱠᱚ ᱵᱚᱸᱜᱟ ᱫᱟᱲᱮ ᱛᱮᱜᱮ ᱛᱮᱨᱚᱢ ᱞᱮᱠᱟ ᱡᱩᱢᱤᱫ ᱠᱚ ᱛᱟᱦᱮᱸ ᱠᱟᱱᱟ, ᱢᱤᱫ ᱚᱲᱟᱜ ᱦᱚᱲ ᱞᱮᱠᱟ ᱵᱚ ᱛᱟᱦᱮᱸ ᱠᱟᱱᱟ᱾ ᱟᱵᱚ ᱚᱱᱠᱟ ᱜᱮᱵᱚᱱ ᱡᱩᱢᱤᱫᱚᱜᱼᱟ᱾ ᱵᱚᱸᱜᱟ ᱵᱩᱨᱩ ᱫᱮᱵᱟ ᱥᱮᱵᱟ ᱨᱮ ᱛᱳᱦᱮᱞ ᱠᱚ ᱛᱟᱦᱮᱸ ᱠᱟᱱᱟ᱾ ᱛᱮᱦᱮᱧ ᱵᱚᱱ ᱧᱮᱞ ᱢᱟᱥᱮ, ᱟᱵᱚ ᱠᱷᱚᱱᱟᱜ ᱛᱟᱭᱚᱢ ᱛᱮ ᱡᱟᱦᱟᱸᱭ ᱡᱟᱹᱛᱤ ᱠᱚᱠᱚ ᱦᱮᱡ ᱟᱠᱟᱱᱟ, ᱮᱴᱟᱜ ᱡᱟᱹᱛ ᱪᱷᱟᱹᱛᱤᱠ ᱡᱟᱹᱛᱤ ᱠᱚ, ᱛᱮᱦᱮᱧ ᱩᱱᱠᱩ ᱞᱟᱦᱟ ᱪᱟᱞᱟᱜ ᱠᱟᱱᱟ ᱵᱚᱸᱜᱟ ᱫᱟᱲᱮ ᱛᱮᱜᱮ, ᱵᱚᱸᱜᱟ ᱡᱩᱢᱤᱫ ᱫᱟᱲᱮ ᱛᱮᱜᱮ᱾ ᱛᱮᱦᱮᱧ ᱛᱩᱲᱩᱠ ᱚᱠᱟ ᱞᱮᱠᱟ ᱢᱚᱥᱡᱤᱫ ᱨᱮ ᱪᱤᱞᱤ ᱵᱚᱸᱜᱟ ᱵᱩᱨᱩᱭ ᱥᱮᱵᱟᱭᱮ ᱠᱟᱱᱟ, ᱚᱲᱟᱜ ᱨᱮᱦᱚᱸ ᱟᱞᱞᱟ ᱟᱞᱞᱟ ᱛᱮ ᱩᱱᱤ ᱵᱚᱸᱜᱟ ᱵᱩᱨᱩ ᱜᱮ ᱥᱮᱵᱟᱭᱮ ᱠᱟᱱᱟ᱾ ᱵᱟᱠᱚ ᱛᱟᱯᱟᱢ ᱠᱟᱱᱟ᱾ ᱛᱮᱦᱮᱧ ᱛᱩᱲᱩᱠ ᱠᱚ ᱞᱟᱦᱟ ᱪᱟᱞᱟᱜ ᱠᱟᱱᱟ᱾ ᱛᱮᱦᱮᱧ ᱫᱤᱠᱩ ᱚᱠᱟ ᱞᱮᱠᱟ, ᱡᱟᱦᱟᱸᱭ ᱫᱤᱠᱩ ᱵᱚᱸᱜᱟ ᱠᱟᱱᱟ ᱠᱚ, ᱢᱚᱱᱫᱤᱨ ᱨᱮ ᱪᱤᱞᱤ ᱵᱚᱸᱜᱟ ᱵᱩᱨᱩ ᱠᱚ ᱥᱮᱵᱟᱭᱮᱫ ᱠᱚᱣᱟ, ᱚᱲᱟᱜ ᱨᱮᱦᱚᱸ ᱩᱱᱠᱩ ᱢᱚᱱᱥᱟ ᱠᱟᱹᱞᱤ ᱥᱤᱵ ᱫᱩᱨᱜᱟᱹ ᱠᱚ ᱥᱮᱵᱟᱭᱮᱫ ᱠᱚᱣᱟ᱾ ᱢᱮᱱᱠᱷᱟᱱ ᱟᱵᱚ ᱡᱟᱦᱮᱨ ᱵᱚᱸᱜᱟ ᱥᱟᱱᱛᱟᱲ ᱫᱚ ᱡᱟᱦᱮᱨ ᱨᱮ ᱢᱤᱫ ᱵᱚᱸᱜᱟ ᱵᱚᱱ ᱥᱮᱵᱟᱭᱮᱫ ᱠᱚᱣᱟ, ᱢᱟᱨᱟᱝ ᱵᱩᱨᱩ, ᱡᱟᱦᱮᱨ ᱟᱭᱳ᱾ ᱢᱮᱱᱠᱷᱟᱱ ᱚᱲᱟᱜ ᱨᱮᱫᱚ ᱪᱤᱞᱤ ᱵᱚᱸᱜᱟ ᱵᱩᱨᱩ ᱵᱚᱱ ᱥᱮᱵᱟ ᱡᱚᱝ ᱠᱟᱱᱟ, ᱡᱟᱦᱟᱸ ᱠᱷᱟᱹᱛᱤᱨ ᱵᱟᱵᱚᱱ ᱞᱟᱦᱟ ᱫᱟᱲᱮᱭᱟᱜ ᱠᱟᱱᱟ, ᱦᱤᱥᱟᱹ ᱥᱩᱭᱟᱹ ᱨᱮᱵᱚᱱ ᱛᱟᱦᱮᱱ ᱠᱟᱱᱟ, ᱥᱟᱱᱛᱟᱲ ᱵᱚᱸᱜᱟ ᱵᱩᱨᱩ ᱵᱟᱵᱚᱱ ᱴᱷᱤᱠᱟᱹ ᱫᱟᱲᱮᱭᱟᱠᱚ ᱠᱟᱱᱟ᱾ ᱥᱟᱱᱛᱟᱲ ᱵᱚᱸᱜᱟ ᱵᱩᱨᱩᱣᱟᱜ ᱥᱟᱹᱜᱟᱹᱭ ᱩᱯᱨᱩᱢ ᱟᱨ ᱢᱤᱫ ᱫᱷᱟᱣ ᱤᱧ ᱞᱟᱹᱭ ᱟᱸᱡᱚᱢ ᱟᱵᱚᱱ ᱠᱟᱱᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱤᱱ ᱨᱮᱱ ᱮᱸᱜᱟᱛ ᱟᱯᱟᱛ ᱜᱮ ᱠᱟᱱᱟ ᱠᱤᱱ ᱵᱤᱫᱩ ᱵᱟᱵᱟ ᱪᱟᱸᱫᱟᱱ ᱟᱭᱳ᱾ ᱥᱟᱱᱛᱟᱲ ᱠᱟᱱᱟ ᱵᱚᱱ, ᱥᱟᱱᱛᱟᱲ ᱵᱚᱸᱜᱟ ᱵᱩᱨᱩ ᱜᱮ ᱜᱷᱟᱨᱚᱸᱡᱽ ᱨᱮᱦᱚᱸ ᱡᱟᱦᱮᱨ ᱨᱮᱦᱚᱸ ᱵᱚᱱ ᱥᱮᱵᱟ᱾ ᱫᱮᱞᱟ, ᱫᱤᱠᱩ ᱯᱩᱥᱤ ᱚᱠᱟ ᱞᱮᱠᱟ ᱟᱠᱚᱨᱮᱱ ᱵᱚᱸᱜᱟ ᱵᱩᱨᱩ ᱫᱮᱵᱟ ᱥᱮᱵᱟ ᱨᱮ ᱛᱚᱦᱮᱞ ᱢᱮᱱᱟᱜ ᱠᱚᱣᱟ᱾ ᱢᱤᱫᱴᱟᱝ ᱫᱤᱠᱩ ᱦᱟᱲᱟᱢ ᱵᱩᱰᱷᱤ ᱚᱠᱟ ᱞᱮᱠᱟ ᱳᱢ ᱱᱚᱢᱚ ᱥᱤᱵᱟᱭ, ᱨᱟᱫᱷᱮ ᱨᱟᱫᱷᱮ ᱠᱨᱤᱥᱱᱚ ᱥᱚᱵ ᱥᱚᱢᱚᱭ ᱟᱠᱚᱨᱮᱱ ᱢᱚᱪᱟ ᱵᱚᱸᱜᱟ ᱵᱩᱨᱩ ᱞᱩᱴᱤ ᱨᱮᱠᱚ ᱫᱚᱦᱚ ᱠᱟᱠᱚᱣᱟ᱾ ᱟᱵᱚ ᱦᱚᱸ ᱚᱱᱠᱟ ᱜᱮ ᱟᱵᱚᱨᱮᱱ ᱵᱚᱸᱜᱟ ᱵᱩᱨᱩ ᱞᱩᱴᱤ ᱨᱮᱵᱚᱱ ᱫᱚᱦᱚ ᱠᱟᱠᱚᱣᱟ᱾ ᱮᱴᱟᱜ ᱵᱚᱸᱜᱟ, ᱪᱷᱟᱹᱛᱤᱠ ᱵᱚᱸᱜᱟ ᱵᱟᱵᱚᱱ ᱥᱮᱵᱟ ᱠᱚᱣᱟ᱾ ᱟᱵᱚᱨᱮᱱ ᱵᱚᱸᱜᱟ ᱵᱩᱨᱩ ᱫᱮᱵᱟ ᱥᱮᱵᱟ ᱨᱮᱵᱚᱱ ᱛᱚᱦᱮᱞᱚᱜᱼᱟ᱾ ᱢᱟᱨᱟᱝ ᱵᱩᱨᱩ, ᱡᱟᱦᱮᱨ ᱟᱭᱳ ᱦᱤᱛᱞᱟᱹᱭ ᱵᱚᱱ ᱞᱟᱹᱭᱟ, ᱥᱤᱨᱡᱚᱱᱤᱭᱟᱹ ᱵᱤᱫᱩ ᱵᱟᱵᱟ ᱪᱟᱸᱫᱟᱱ ᱟᱭᱳ ᱦᱤᱛᱞᱟᱹᱭ ᱵᱚᱱ ᱞᱟᱹᱭᱟ᱾ ᱥᱟᱱᱛᱟᱲ ᱨᱮᱱ ᱡᱟᱦᱟᱸᱭ ᱫᱷᱚᱨᱚᱢ ᱵᱚᱸᱜᱟ ᱵᱩᱨᱩ ᱠᱟᱱ ᱛᱟᱵᱚᱱᱟ ᱠᱚ, ᱵᱷᱟᱜᱮ ᱵᱚᱸᱜᱟ ᱵᱩᱨᱩ ᱠᱟᱱ ᱛᱟᱵᱚᱱᱟ ᱠᱚ, ᱩᱱᱠᱩ ᱵᱚᱱ ᱥᱮᱵᱟ ᱠᱚᱣᱟ᱾ ᱛᱚᱵᱮ ᱨᱮᱥᱮ ᱵᱷᱟᱜᱮ ᱵᱚᱱ ᱛᱟᱦᱮᱱᱟ, ᱛᱚᱵᱮ ᱨᱮᱥᱮ ᱛᱮᱨᱚᱢ ᱞᱮᱠᱟ ᱡᱩᱢᱤᱫ ᱵᱚᱱ ᱛᱟᱦᱮᱱᱟ᱾ ᱛᱚᱵᱮ ᱪᱚᱞᱚ, ᱚᱠᱟ ᱞᱮᱠᱟ ᱛᱮᱦᱮᱧ ᱟᱵᱚ ᱥᱟᱱᱛᱟᱲ ᱦᱟᱲᱟᱢ ᱵᱩᱰᱷᱤ ᱫᱚ ᱱᱟᱥᱮᱱᱟᱜ ᱵᱚᱱ ᱵᱚᱭᱮᱥ ᱞᱮᱱᱠᱷᱟᱱ ᱜᱮ ᱯᱟᱹᱣᱨᱟᱹ ᱦᱟᱺᱰᱤ ᱧᱩ ᱡᱚᱢ ᱞᱟᱹᱜᱤᱫ ᱞᱩᱴᱤ ᱢᱟ ᱧᱮᱲᱚᱢ ᱧᱮᱲᱚᱢᱚᱜ ᱛᱟᱵᱚᱱᱟ, ᱞᱩᱴᱤ ᱢᱟ ᱞᱮᱲᱮᱢ ᱞᱮᱲᱮᱢᱚᱜ ᱛᱟᱵᱚᱱᱟ᱾ ᱠᱟᱹᱡ ᱪᱩᱞᱩᱝ ᱫᱤᱥᱟᱹᱭ ᱯᱮᱥᱮ, ᱟᱵᱚ ᱴᱷᱮᱱ ᱠᱷᱚᱱᱟᱜ ᱜᱮᱛᱚ ᱠᱚ ᱧᱮᱞ ᱥᱮᱬᱟ ᱟᱠᱟᱜᱼᱟ᱾ ᱡᱟᱦᱟᱸ ᱛᱤᱱᱟᱹᱜ ᱤᱝᱨᱮᱡᱽ ᱠᱚ, ᱫᱤᱠᱩ ᱠᱚ, ᱯᱩᱥᱤ ᱠᱚ, ᱡᱟᱦᱟᱸ ᱛᱤᱱᱟᱹᱜ ᱛᱩᱲᱩᱠ ᱠᱚ ᱵᱚᱸᱜᱟ ᱵᱩᱨᱩ ᱠᱟᱛᱷᱟ ᱢᱟᱠᱚ ᱥᱮᱬᱟ ᱟᱠᱟᱜᱼᱟ᱾ ᱫᱮᱞᱟ, ᱫᱤᱠᱩ ᱯᱩᱥᱤ ᱚᱠᱟ ᱞᱮᱠᱟ ᱟᱠᱚᱨᱮᱱ ᱡᱚᱠᱷᱚᱱ ᱠᱚ ᱵᱚᱭᱮᱥᱚᱜᱼᱟ, ᱦᱟᱲᱟᱢ ᱫᱩᱲᱩᱢᱚᱜᱼᱟ ᱠᱚ, ᱟᱠᱚᱨᱮᱱ ᱵᱚᱸᱜᱟ ᱵᱩᱨᱩ ᱞᱩᱴᱤ ᱨᱮ ᱥᱚᱵ ᱥᱚᱢᱚᱭ ᱠᱚ ᱫᱚᱦᱚ ᱠᱟᱠᱚᱣᱟ᱾ ᱛᱮᱦᱮᱧ ᱟᱵᱚ ᱥᱟᱱᱛᱟᱲ ᱦᱚᱸ ᱦᱟᱲᱟᱢ ᱵᱩᱰᱷᱤ ᱜᱤᱫᱟᱹᱨ ᱯᱤᱫᱟᱹᱨ ᱡᱷᱚᱛᱚ ᱜᱮ ᱟᱵᱚᱨᱮᱱ ᱵᱚᱸᱜᱟ ᱵᱩᱨᱩ ᱚᱱᱛᱚᱨ ᱡᱤᱣᱤ ᱨᱮ ᱡᱟᱦᱮᱨ ᱜᱟᱲ ᱵᱚᱱ ᱵᱮᱱᱟᱣᱟ, ᱞᱩᱴᱤ ᱨᱮᱵᱚᱱ ᱫᱚᱦᱚ ᱠᱟᱠᱚᱣᱟ᱾ ᱯᱩᱨᱟᱹ ᱵᱷᱟᱜᱮ ᱵᱚᱸᱜᱟ ᱵᱩᱨᱩ, ᱵᱷᱟᱜᱮ ᱡᱚᱢ ᱧᱩ ᱨᱮ ᱛᱚᱦᱮᱞ ᱵᱚᱱ ᱛᱟᱦᱮᱱᱟ᱾ ᱛᱚᱵᱮ ᱪᱚᱞᱚ, ᱥᱮᱨᱮᱧ ᱨᱟᱥᱟ, ᱨᱟᱹᱥᱠᱟᱹ ᱨᱟᱥᱟ ᱛᱮᱜᱮ ᱱᱚᱣᱟ ᱠᱟᱛᱷᱟ ᱟᱫᱚ ᱵᱚᱱ ᱟᱸᱡᱚᱢᱟ᱾ ᱛᱩᱦᱤᱞᱚᱜ ᱟᱵᱚᱱ, ᱛᱩᱦᱤᱞᱚᱜ ᱟᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱩᱦᱤᱞᱚᱜ ᱟᱵᱚᱱ᱾ ᱛᱩᱦᱤᱞᱚᱜ ᱟᱵᱚᱱ, ᱛᱩᱦᱤᱞᱚᱜ ᱟᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱩᱦᱤᱞᱚᱜ ᱟᱵᱚᱱ᱾ ᱤᱧ ᱵᱟᱹᱲᱤᱡ ᱠᱟᱹᱢᱤ, ᱵᱟᱹᱲᱤᱡ ᱡᱚᱢ ᱧᱩ ᱫᱮᱵᱚᱱ ᱵᱟᱹᱜᱤᱭᱟ᱾ ᱤᱧ ᱵᱟᱹᱲᱤᱡ ᱠᱟᱹᱢᱤ, ᱵᱟᱹᱲᱤᱡ ᱡᱚᱢ ᱧᱩ ᱫᱮᱵᱚᱱ ᱵᱟᱹᱜᱤᱭᱟ᱾ ᱤᱧ ᱵᱷᱟᱜᱮ ᱠᱟᱹᱢᱤ, ᱵᱷᱟᱜᱮ ᱡᱚᱢ ᱧᱩ ᱨᱮᱵᱚᱱ ᱛᱚᱦᱮᱞᱚᱜᱼᱟ᱾ ᱤᱧ ᱵᱷᱟᱜᱮ ᱠᱟᱹᱢᱤ, ᱵᱷᱟᱜᱮ ᱡᱚᱢ ᱧᱩ ᱨᱮᱵᱚᱱ ᱛᱚᱦᱮᱞᱚᱜᱼᱟ᱾ ᱛᱚᱦᱮᱞᱚᱜ ᱟᱵᱚᱱ, ᱛᱚᱦᱮᱞᱚᱜ ᱟᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱚᱦᱮᱞᱚᱜ ᱟᱵᱚᱱ᱾ ᱛᱚᱦᱮᱞᱚᱜ ᱟᱵᱚᱱ, ᱛᱚᱦᱮᱞᱚᱜ ᱟᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱚᱦᱮᱞᱚᱜ ᱟᱵᱚᱱ᱾ ᱤᱧ ᱵᱚᱸᱜᱟ ᱠᱟᱹᱢᱤ ᱢᱟᱨᱟᱝ ᱠᱟᱹᱢᱤ ᱵᱟᱵᱚᱱ ᱟᱹᱲᱤᱥᱚᱜ᱾ ᱵᱚᱸᱜᱟ ᱠᱟᱹᱢᱤ ᱢᱟᱨᱟᱝ ᱠᱟᱹᱢᱤ ᱵᱟᱵᱚᱱ ᱟᱹᱲᱤᱥᱚᱜ᱾ ᱵᱚᱸᱜᱟ ᱵᱩᱨᱩ ᱮᱱᱮᱡ ᱥᱮᱨᱮᱧ ᱨᱮᱵᱚᱱ ᱛᱚᱦᱮᱞᱚᱜᱼᱟ᱾ ᱤᱧ ᱵᱚᱸᱜᱟ ᱵᱩᱨᱩ ᱮᱱᱮᱡ ᱥᱮᱨᱮᱧ ᱨᱮᱵᱚᱱ ᱛᱚᱦᱤᱞᱚᱜᱼᱟ᱾ ᱛᱚᱦᱤᱞᱚᱜᱼᱟ ᱵᱚᱱ, ᱛᱚᱦᱤᱞᱚᱜᱼᱟ ᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱚᱦᱤᱞᱚᱜᱼᱟ ᱵᱚᱱ᱾ ᱛᱚᱦᱤᱞᱚᱜᱼᱟ ᱵᱚᱱ, ᱛᱚᱦᱤᱞᱚᱜᱼᱟ ᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱚᱦᱤᱞᱚᱜᱼᱟ ᱵᱚᱱ᱾ ᱡᱤᱣᱤ ᱨᱮᱱᱟᱜ ᱢᱟᱨᱟᱝ ᱥᱩᱠ ᱫᱚ ᱵᱚᱸᱜᱟ ᱵᱩᱨᱩ ᱠᱟᱹᱢᱤ᱾ ᱡᱤᱣᱤ ᱨᱮᱱᱟᱜ ᱢᱟᱨᱟᱝ ᱥᱩᱠ ᱫᱚ ᱵᱚᱸᱜᱟ ᱵᱩᱨᱩ ᱠᱟᱹᱢᱤ᱾ ᱨᱟᱹᱥᱠᱟᱹ ᱥᱟᱞᱟᱜ ᱠᱟᱹᱢᱤᱭᱟᱵᱚᱱ ᱵᱟᱵᱚᱱ ᱰᱷᱤᱞᱟᱹᱢᱤ᱾ ᱤᱧ ᱨᱟᱹᱥᱠᱟᱹ ᱥᱟᱞᱟᱜ ᱠᱟᱹᱢᱤᱭᱟᱵᱚᱱ ᱵᱟᱵᱚᱱ ᱰᱷᱤᱞᱟᱹᱢᱤ᱾ ᱛᱚᱦᱤᱞᱚᱜᱼᱟ ᱵᱚᱱ, ᱛᱚᱦᱤᱞᱚᱜᱼᱟ ᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱚᱦᱤᱞᱚᱜᱼᱟ ᱵᱚᱱ᱾ ᱛᱚᱦᱤᱞᱚᱜᱼᱟ ᱵᱚᱱ, ᱛᱚᱦᱤᱞᱚᱜᱼᱟ ᱵᱚᱱ, ᱵᱚᱸᱜᱟ ᱵᱩᱨᱩ ᱥᱮᱵᱟ ᱠᱟᱹᱢᱤ ᱨᱮ ᱛᱚᱦᱤᱞᱚᱜᱼᱟ ᱵᱚᱱ᱾ ᱛᱚᱦᱤᱞᱚᱜᱼᱟ ᱵᱚᱱ, ᱛᱚᱦᱤᱞᱚᱜᱼᱟ ᱵᱚᱱ, ᱵᱚᱸᱜᱟ ᱵᱩᱨᱩ ᱵᱚᱸᱜᱟ ᱠᱟᱹᱢᱤ ᱨᱮ ᱛᱚᱦᱤᱞᱚᱜᱼᱟ ᱵᱚᱱ᱾ ᱤᱧ ᱵᱚᱸᱜᱟ ᱵᱩᱨᱩ ᱥᱮᱵᱟ ᱠᱟᱹᱢᱤ ᱨᱮ ᱛᱚᱦᱤᱞᱚᱜᱼᱟ ᱵᱚᱱ᱾ ᱵᱚᱸᱜᱟ ᱵᱩᱨᱩ ᱥᱮᱵᱟ ᱠᱟᱹᱢᱤ ᱨᱮ ᱛᱚᱦᱤᱞᱚᱜᱼᱟ ᱵᱚᱱ᱾ ᱥᱤᱨᱡᱚᱱᱤᱭᱟᱹ ᱵᱤᱫᱩ ᱵᱟᱵᱟ ᱪᱟᱸᱫᱟᱱ ᱟᱭᱳ ᱦᱤᱛ ᱞᱟᱹᱭ, ᱢᱟᱨᱟᱝ ᱵᱩᱨᱩ ᱡᱟᱦᱮᱨ ᱟᱭᱳ, ᱢᱚᱬᱮ ᱠᱚ ᱛᱩᱨᱩᱭ ᱠᱚ ᱦᱤᱛ ᱞᱟᱹᱭ, ᱠᱚᱨᱚᱢ ᱜᱚᱸᱥᱟᱭ ᱫᱷᱚᱨᱚᱢ ᱜᱚᱸᱥᱟᱭ ᱞᱤᱴᱟᱹ ᱜᱚᱸᱥᱟᱭ ᱦᱤᱛ ᱞᱟᱹᱭ, ᱥᱤᱫᱩ ᱠᱟᱹᱱᱦᱩ ᱛᱤᱞᱠᱟᱹ ᱢᱟᱹᱡᱷᱤ ᱦᱤᱛ ᱞᱟᱹᱭ, ᱯᱷᱩᱞᱳ ᱡᱷᱟᱱᱚ ᱦᱤᱛ ᱞᱟᱹᱭ, ᱥᱤᱫᱩ ᱠᱟᱹᱱᱦᱩ ᱡᱤᱛᱠᱟᱹᱨ, ᱛᱤᱞᱠᱟᱹ ᱢᱟᱹᱡᱷᱤ ᱡᱤᱛᱠᱟᱹᱨ, ᱯᱷᱩᱞᱳ ᱡᱷᱟᱱᱚ ᱡᱤᱛᱠᱟᱹᱨ, ᱚᱞ ᱜᱩᱨᱩ ᱨᱚᱜᱷᱩᱱᱟᱛᱷ ᱢᱩᱨᱢᱩ ᱡᱤᱛᱠᱟᱹᱨ, ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱡᱤᱛᱠᱟᱹᱨ᱾ ᱛᱮᱦᱮᱧ ᱥᱟᱱᱛᱟᱲ ᱠᱟᱱᱟ ᱵᱚᱱ, ᱥᱟᱱᱛᱟᱲ ᱵᱚᱸᱜᱟ ᱵᱩᱨᱩ ᱵᱟᱵᱚᱱ ᱵᱷᱮᱜᱟᱨ ᱠᱚᱣᱟ᱾ ᱟᱵᱚ ᱥᱟᱶᱛᱟ ᱞᱟᱹᱜᱤᱫ, ᱫᱤᱥᱚᱢ ᱞᱟᱹᱜᱤᱫ ᱡᱟᱦᱟᱸᱭ ᱠᱚ ᱠᱟᱹᱢᱤ ᱦᱚᱴᱚ ᱟᱠᱟᱫᱼᱟ, ᱚᱞ ᱜᱩᱨᱩ ᱨᱚᱜᱷᱩᱱᱟᱛᱷ ᱢᱩᱨᱢᱩ, ᱠᱚᱵᱤ ᱜᱩᱨᱩ ᱨᱚᱜᱷᱩᱱᱟᱛᱷ ᱢᱩᱨᱢᱩ, ᱩᱱᱠᱩ ᱰᱷᱟᱞ ᱠᱟᱛᱮ ᱫᱷᱚᱨᱚᱢ ᱤᱫᱤ ᱠᱟᱛᱮ ᱵᱟᱵᱚᱱ ᱵᱮᱵᱥᱟᱭᱟ᱾ ᱪᱤᱠᱟᱹᱛᱮᱵᱚᱱ ᱥᱩᱞᱩᱠ ᱵᱚᱱ ᱛᱟᱦᱮᱱᱟ? ᱪᱤᱠᱟᱹᱛᱮ ᱛᱮᱨᱚᱢ ᱞᱮᱠᱟ ᱵᱚᱱ ᱡᱩᱢᱤᱫᱚᱜᱼᱟ? ᱟᱵᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱵᱚᱸᱜᱟ ᱦᱚᱯᱚᱱ ᱠᱟᱱᱟ ᱵᱚᱱ, ᱵᱚᱸᱜᱟ ᱞᱮᱠᱟ ᱜᱮᱵᱚᱱ ᱵᱤᱪᱟᱹᱨ ᱫᱚᱨᱵᱟᱨᱟ ᱫᱷᱚᱨᱚᱢ ᱥᱟᱹᱠᱷᱤ ᱥᱟᱢᱟᱝ ᱨᱮ᱾ ᱫᱮᱞᱟ, ᱫᱷᱚᱨᱚᱢ ᱥᱟᱹᱠᱷᱤ ᱥᱟᱢᱟᱝ ᱨᱮᱜᱮ ᱵᱤᱪᱟᱹᱨ ᱫᱚᱨᱵᱟᱨᱟᱵᱚᱱ, ᱥᱟᱞᱟ ᱜᱚᱴᱟᱭᱟᱵᱚᱱ, ᱪᱮᱫ ᱵᱚᱱ ᱪᱤᱠᱟᱹᱭᱟ᱾ ᱢᱮᱱᱠᱷᱟᱱ ᱥᱟᱱᱛᱟᱲ ᱥᱟᱱᱛᱟᱲ ᱵᱟᱵᱚᱱ ᱠᱟᱹᱭᱡᱟᱹ ᱠᱷᱟᱹᱯᱟᱹᱨᱤᱜᱼᱟ, ᱵᱟᱵᱚᱱ ᱛᱟᱯᱟᱢᱟ᱾ ᱫᱮᱞᱟ, ᱡᱷᱚᱛᱚ ᱜᱮᱵᱚᱱ ᱠᱩᱨᱩᱢᱩᱴᱩᱭᱟ ᱟᱵᱚᱣᱟᱜ ᱡᱟᱦᱟᱸ ᱥᱟᱱᱛᱟᱲ ᱥᱚᱢᱟᱡᱽ, ᱛᱟᱭᱚᱢ ᱟᱠᱟᱱ ᱥᱟᱱᱛᱟᱲ ᱥᱚᱢᱟᱡᱽ ᱫᱮᱵᱚᱱ ᱞᱟᱦᱟᱭᱟ, ᱧᱩᱛᱟᱹᱛ ᱟᱠᱟᱱ ᱥᱟᱱᱛᱟᱲ ᱥᱚᱢᱟᱡᱽ ᱫᱮᱵᱚᱱ ᱢᱟᱨᱥᱟᱞᱟ᱾ ᱟᱨ ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱡᱷᱚᱛᱚ ᱜᱮ ᱵᱮᱥ ᱟᱨ ᱱᱟᱯᱟᱭ ᱨᱮ ᱛᱟᱦᱮᱱ ᱛᱟᱵᱚᱱ ᱯᱮ᱾ ᱠᱟᱛᱷᱟ ᱠᱚᱢᱟ ᱟᱹᱰᱤ ᱩᱛᱟᱹᱨ, ᱥᱮᱨᱮᱧ ᱦᱚᱸ ᱟᱹᱰᱤ ᱩᱛᱟᱹᱨ ᱢᱮᱱᱟᱜᱼᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱜᱮ ᱱᱚᱣᱟ ᱥᱮᱨᱮᱧ ᱦᱚᱸ ᱱᱚᱰᱮ ᱜᱮᱵᱚᱱ ᱢᱩᱪᱟᱹᱫ ᱠᱮᱜᱼᱟ᱾